ᱡᱚᱛᱚ ᱠᱚᱜᱮ ᱥᱟᱱᱛᱟᱲ ᱴᱮᱠᱱᱤᱠᱮᱞ ᱯᱷᱨᱮᱱᱰ ᱪᱮᱱᱮᱞ ᱥᱮᱱ ᱠᱷᱚᱱ ᱥᱟᱹᱜᱩᱱ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱞᱟᱹᱭ ᱵᱚᱱᱟ ᱡᱮ ᱟᱵᱚ ᱭᱩ ᱰᱤᱠᱥᱱᱟᱨᱤ ᱢᱮᱡᱤᱠ ᱯᱷᱤᱪᱟᱨ ᱪᱮᱫ ᱞᱮᱠᱟ ᱵᱚᱱ ᱟᱵᱚ ᱢᱳᱵᱟᱭᱤᱞ ᱨᱮᱵᱚᱱ ᱥᱮᱴᱟ᱾ ᱟᱨ ᱱᱤᱭᱟᱹ ᱭᱩ ᱰᱤᱠᱥᱱᱟᱨᱤ ᱢᱮᱡᱤᱠ ᱯᱷᱤᱪᱟᱨ ᱪᱮᱫ ᱠᱟᱱᱟ, ᱚᱱᱟᱜᱤᱧ ᱞᱟᱹᱭ ᱵᱚᱱᱟ᱾ ᱯᱷᱨᱮᱱᱰᱥ, ᱟᱵᱚ ᱦᱳᱣᱟᱴᱥᱮᱯ ᱥᱮ ᱡᱟᱦᱟᱱᱟᱜ ᱥᱳᱥᱟᱞ ᱢᱤᱰᱤᱭᱟ, ᱯᱷᱨᱮᱱᱰᱥ, ᱤᱝᱞᱤᱥ ᱛᱮ, ᱡᱮᱥᱮ ᱦᱳᱣᱟᱴᱥᱮᱯ ᱤᱝᱞᱤᱥ ᱛᱮᱠᱚ ᱦᱳᱣᱟᱴᱥᱮᱯ ᱵᱚᱱ ᱠᱟᱱᱟ, ᱯᱷᱨᱮᱱᱰᱥ, ᱚᱱᱟ ᱨᱮᱱᱟᱜ ᱢᱤᱱᱤᱝ ᱡᱩᱫᱤ ᱵᱚᱱ ᱵᱩᱡᱽ ᱫᱟᱲᱮᱭᱟᱜ ᱠᱟᱱᱟ, ᱯᱷᱨᱮᱱᱰᱥ, ᱚᱱᱟ ᱦᱤᱱᱫᱤ, ᱚᱱᱟ ᱵᱚᱱ ᱦᱤᱱᱫᱤ ᱫᱟᱲᱮᱭᱟᱜᱼᱟ, ᱯᱷᱨᱮᱱᱰᱥ, ᱟᱨ ᱟᱵᱚᱣᱟᱜ ᱵᱷᱟᱥᱟ ᱵᱚᱱ ᱵᱩᱡᱽ ᱫᱟᱲᱮᱭᱟᱜᱼᱟ, ᱯᱷᱨᱮᱱᱰᱥ᱾ ᱛᱚ ᱯᱷᱨᱮᱱᱰᱥ, ᱱᱤᱭᱟᱹ ᱪᱮᱫ ᱞᱮᱠᱟ ᱠᱚ ᱥᱮᱴᱟ, ᱯᱷᱨᱮᱱᱰᱥ, ᱚᱱᱟᱜᱮ ᱱᱤᱭᱟᱹ ᱵᱷᱤᱰᱤᱭᱳ ᱞᱟᱹᱭ ᱵᱚᱱᱟ᱾ ᱛᱚ ᱯᱷᱨᱮᱱᱰᱥ, ᱱᱤᱭᱟᱹ ᱵᱷᱤᱰᱤᱭᱳ ᱮᱛᱚᱦᱚᱵ ᱢᱟᱲᱟᱝ ᱨᱮ, ᱛᱚ ᱚᱱᱟ ᱵᱷᱤᱰᱤᱭᱳ ᱥᱩᱨᱩ ᱢᱟᱲᱟᱝ ᱞᱟᱦᱟ ᱨᱮ ᱡᱩᱫᱤ ᱟᱯᱮ ᱱᱚᱣᱟ ᱪᱮᱱᱮᱞ ᱱᱟᱣᱟ ᱯᱮ ᱦᱮᱡ ᱟᱠᱟᱱ ᱠᱷᱟᱡ, ᱟᱨᱟᱜ ᱵᱟᱴᱚᱱ ᱠᱞᱤᱠ ᱠᱟᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱦᱤᱡᱩᱜ ᱜᱷᱟᱱᱴᱤ ᱪᱤᱱᱦᱟᱹ ᱫᱟᱵᱟᱣ ᱯᱮ, ᱡᱮᱢᱚᱱ ᱱᱚᱝᱠᱟ ᱱᱟᱣᱟ ᱵᱷᱤᱰᱤᱭᱳᱧ ᱟᱯᱞᱳᱰ ᱠᱷᱟᱡ ᱡᱚᱛᱚ ᱠᱷᱚᱱ ᱢᱟᱲᱟᱝ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱪᱟᱞᱟᱜᱼᱟ᱾ ᱟᱨ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱫᱮᱞᱟ ᱛᱚᱵᱮ ᱱᱤᱭᱟᱹ ᱵᱷᱤᱰᱤᱭᱳ ᱵᱚᱱ ᱮᱛᱚᱦᱚᱵᱟ᱾ ᱛᱚᱵᱮ ᱡᱚᱛᱚ ᱠᱷᱚᱱ ᱢᱟᱲᱟᱝ ᱨᱮ ᱟᱵᱚ ᱱᱤᱭᱟᱹ ᱭᱩ ᱰᱤᱠᱥᱱᱟᱨᱤ ᱮᱯ ᱤᱱᱥᱴᱚᱞ ᱦᱩᱭᱩᱜ ᱛᱟᱵᱚᱱᱟ ᱯᱞᱮ ᱥᱴᱳᱨ ᱠᱷᱚᱱ᱾ ᱟᱨ ᱱᱤᱭᱟᱹ ᱨᱮᱱᱟᱜ ᱞᱤᱝᱠ ᱦᱟᱸᱜ ᱰᱤᱥᱠᱨᱤᱯᱥᱚᱱ ᱨᱤᱧ ᱮᱢ ᱠᱟᱫᱟ, ᱚᱸᱰᱮ ᱠᱷᱚᱱ ᱟᱯᱮ ᱫᱚ ᱰᱟᱣᱩᱱᱞᱳᱰ ᱛᱟᱵᱚᱱ ᱯᱮ᱾ ᱛᱚ ᱯᱷᱨᱮᱱᱰᱥ, ᱤᱧ ᱫᱚ ᱢᱟᱲᱟᱝ ᱠᱷᱚᱱ ᱱᱤᱭᱟᱹ ᱮᱯ ᱤᱧ ᱤᱱᱥᱴᱚᱞ ᱴᱷᱤᱠ ᱠᱮᱫᱟ ᱯᱷᱨᱮᱱᱰᱥ᱾ ᱛᱚ ᱚᱱᱟ ᱠᱟᱛᱮ ᱤᱱᱥᱴᱚᱞ ᱠᱟᱛᱮ ᱵᱟᱹᱧ ᱩᱫᱩᱜ ᱯᱮᱭᱟ ᱯᱞᱮ ᱥᱴᱳᱨ ᱠᱷᱚᱱ ᱯᱷᱨᱮᱱᱰᱥ᱾ ᱛᱚ ᱰᱟᱭᱨᱮᱠᱴ ᱱᱚᱰᱮᱧ ᱳᱯᱮᱱ ᱮᱫᱟ᱾ ᱩᱱᱤ ᱧᱮᱞᱚᱜ ᱠᱟᱱᱟ ᱭᱩ ᱰᱤᱠᱥᱱᱟᱨᱤ ᱮᱯ᱾ ᱱᱤᱭᱟᱹ ᱮᱯ ᱟᱵᱚ ᱥᱟᱢᱟᱝ ᱨᱮ ᱱᱚᱝᱠᱟ ᱳᱯᱮᱱᱚᱜᱼᱟ᱾ ᱤᱱᱟᱹ ᱠᱟᱛᱮ ᱡᱮ ᱱᱚᱝᱠᱟ ᱠᱚᱱᱟ ᱨᱮᱵᱚᱱ ᱧᱮᱞᱮᱫ ᱠᱟᱱ ᱱᱚᱝᱠᱟ ᱞᱳᱜᱳ ᱢᱮᱱᱟᱜᱼᱟ, ᱚᱱᱟ ᱨᱮᱵᱚᱱ ᱠᱞᱤᱠᱟ ᱠᱚᱱᱟ ᱩᱛᱟᱹᱨ ᱨᱮ᱾ ᱚᱱᱟ ᱠᱞᱤᱠ ᱠᱟᱛᱮ ᱯᱷᱨᱮᱱᱰᱥ, ᱟᱵᱚ ᱡᱚᱛᱚ ᱠᱷᱚᱱ ᱢᱟᱲᱟᱝ ᱱᱤᱭᱟᱹ ᱮᱯ ᱵᱚᱱ ᱞᱚᱜᱤᱱᱟ ᱯᱷᱨᱮᱱᱰᱥ᱾ ᱟᱵᱚ ᱟᱨ ᱵᱚᱱ ᱠᱞᱤᱠ ᱠᱮᱫ ᱜᱮ ᱯᱷᱨᱮᱱᱰᱥ᱾ ᱱᱚᱰᱮ ᱯᱷᱮᱥᱵᱩᱠ ᱠᱷᱚᱱ ᱵᱚᱱ ᱞᱚᱜᱤᱱ ᱫᱟᱲᱮᱭᱟᱜᱼᱟ, ᱜᱩᱜᱩᱞ ᱠᱷᱚᱱ ᱯᱷᱨᱮᱱᱰᱥ, ᱯᱷᱳᱱ ᱠᱷᱚᱱ ᱯᱷᱮᱥᱵᱩᱠ ᱞᱚᱜᱤᱱ ᱠᱟᱛᱮ ᱤᱧ ᱫᱚᱧ ᱩᱫᱩᱜ ᱟᱯᱮ ᱠᱟᱱᱟ᱾ ᱚᱸᱰᱮ ᱞᱚᱜᱤᱱ ᱴᱷᱤᱠ ᱠᱟᱱᱟ, ᱧᱮᱞ ᱫᱟᱯᱮ᱾ ᱤᱱᱟᱹ ᱠᱟᱛᱮ ᱯᱷᱨᱮᱱᱰᱥ, ᱥᱮᱴᱤᱝ ᱨᱮᱵᱚᱱ ᱪᱟᱞᱟᱜᱼᱟ᱾ ᱱᱚᱰᱮ ᱥᱮᱴᱤᱝ ᱵᱚᱱ ᱧᱮᱞᱮᱫ ᱠᱟᱱ, ᱚᱱᱟ ᱨᱮᱵᱚᱱ ᱠᱞᱤᱠᱟ᱾ ᱠᱞᱤᱠ ᱠᱟᱛᱮ ᱡᱚᱛᱚ ᱠᱷᱚᱱ ᱪᱮᱛᱟᱱ ᱩᱛᱟᱹᱨ ᱨᱮᱵᱚᱱ ᱧᱮᱞᱮᱫ ᱠᱟᱱ ᱢᱮᱡᱤᱠ ᱴᱨᱟᱱᱥᱞᱮᱴ, ᱚᱱᱟ ᱨᱮᱵᱚᱱ ᱠᱞᱤᱠᱟ᱾ ᱤᱱᱟᱹ ᱠᱟᱛᱮ ᱚᱸᱰᱮ ᱵᱚᱱ ᱧᱮᱞᱮᱫ ᱠᱟᱱ ᱮᱱᱮᱵᱚᱞ ᱢᱮᱡᱤᱠ ᱴᱨᱟᱱᱥᱞᱮᱴ, ᱱᱤᱭᱟᱹ ᱵᱚᱱ ᱮᱱᱮᱵᱚᱞᱟ, ᱚᱸᱰᱮ ᱵᱟᱴᱚᱱ ᱢᱮᱱᱟᱜᱼᱟ, ᱚᱱᱟ ᱵᱚᱱ ᱠᱞᱤᱠᱟ᱾ ᱤᱱᱟᱹ ᱠᱟᱛᱮ ᱚᱱᱟ ᱠᱷᱚᱱ ᱞᱟᱛᱟᱨ ᱵᱚᱱ ᱧᱮᱞᱮᱫ ᱠᱟᱱ ᱭᱳᱨ ᱱᱮᱴᱤᱵᱷ ᱞᱮᱝᱜᱩᱭᱮᱡᱽ, ᱚᱸᱰᱮ ᱟᱵᱚᱣᱟᱜ ᱚᱠᱟ ᱞᱮᱝᱜᱩᱭᱮᱡᱽ ᱛᱮ ᱴᱨᱟᱱᱥᱞᱮᱴ ᱥᱟᱱᱟᱭᱮᱫ ᱵᱚᱱᱟ, ᱚᱱᱟ ᱵᱚᱱ ᱠᱞᱤᱠᱟ᱾ ᱤᱱᱟᱹ ᱠᱟᱛᱮ ᱞᱮᱝᱜᱩᱭᱮᱡᱽ ᱭᱳᱨ ᱴᱨᱟᱱᱥᱞᱮᱴ ᱢᱳᱥᱴ ᱚᱯᱷᱴᱮᱱ, ᱚᱱᱟ ᱪᱮᱫ ᱵᱷᱟᱥᱟ ᱵᱚᱞᱮ, ᱱᱤᱭᱟᱹ ᱫᱚ ᱤᱝᱞᱤᱥ ᱵᱷᱟᱥᱟ ᱜᱮᱵᱚᱱ ᱫᱚᱦᱚᱭᱟ ᱱᱚᱰᱮ ᱫᱚ ᱵᱚᱞᱮ᱾ ᱤᱱᱟᱹ ᱠᱟᱛᱮ ᱵᱮᱠ ᱵᱚᱱ ᱦᱤᱡᱩᱜᱼᱟ᱾ ᱵᱮᱠ ᱦᱮᱡ ᱠᱟᱛᱮ ᱤᱱᱟᱹ ᱠᱟᱛᱮ ᱥᱮᱴᱤᱝ ᱨᱮᱵᱚᱱ, ᱤᱱᱟᱹ ᱠᱟᱛᱮ ᱟᱵᱚ ᱢᱳᱵᱟᱭᱤᱞ ᱨᱮᱱᱟᱜ ᱥᱮᱴᱤᱝ ᱨᱮ ᱪᱟᱞᱟᱜ ᱦᱩᱭᱩᱜ ᱛᱟᱵᱚᱱᱟ᱾ ᱚᱱᱟᱢ ᱧᱮᱞᱮᱫ ᱠᱟᱱᱟ ᱢᱳᱵᱟᱭᱤᱞ ᱨᱮᱱᱟᱜ ᱥᱮᱴᱤᱝ, ᱚᱱᱮ ᱱᱚᱝᱠᱟ ᱟᱵᱚ ᱥᱟᱶ ᱥᱮᱴᱤᱝ ᱳᱯᱮᱱᱟ᱾ ᱤᱱᱟᱹ ᱠᱟᱛᱮ ᱮᱰᱤᱥᱚᱱᱟᱞ ᱥᱮᱴᱤᱝ ᱚᱱᱟ ᱨᱮᱵᱚᱱ ᱠᱞᱤᱠᱟ, ᱮᱠᱥᱮᱥᱤᱵᱤᱞᱤᱴᱤ ᱚᱱᱟ ᱨᱮᱵᱚᱱ ᱠᱞᱤᱠᱟ᱾ ᱠᱞᱤᱠ ᱛᱮ ᱟᱵᱚ ᱥᱟᱶ ᱱᱚᱝᱠᱟ ᱱᱤᱭᱟᱹ ᱳᱯᱮᱱᱚᱜᱼᱟ᱾ ᱳᱯᱮᱱ ᱠᱟᱛᱮ ᱚᱸᱰᱮ ᱢᱤᱫ ᱟᱲᱮ ᱯᱟᱥᱣᱟᱨᱰ ᱢᱮᱱᱟᱜᱼᱟ, ᱚᱱᱟ ᱵᱚᱱ ᱰᱟᱞᱟᱣᱟ ᱚᱸᱰᱮ, ᱮᱱᱴᱟᱨ ᱵᱚᱱ᱾ ᱤᱭᱩᱡᱽ ᱨᱮᱵᱚᱱ ᱠᱞᱤᱠ᱾ ᱤᱱᱟᱹ ᱠᱟᱛᱮ ᱚᱸᱰᱮ ᱧᱮᱞᱚᱜ ᱠᱟᱱᱟ ᱤᱭᱩ ᱰᱤᱠᱥᱚᱱᱟᱨᱤ, ᱚᱸᱰᱮ ᱚᱯᱷ ᱢᱮᱱᱟᱜᱼᱟ, ᱚᱱᱟ ᱚᱯᱷ ᱢᱮᱱᱟᱜᱼᱟ, ᱚᱱᱟ ᱵᱚᱱ ᱚᱱᱟ, ᱮᱱᱮᱵᱚᱞ ᱦᱩᱭᱩᱜ ᱛᱟᱵᱚᱱᱟ ᱢᱳᱵᱟᱭᱤᱞ ᱨᱮ, ᱛᱚᱵᱮ ᱱᱤᱭᱟᱹ ᱮᱯ ᱮ ᱠᱟᱹᱢᱤᱭᱟ᱾ ᱤᱱᱟᱹ ᱠᱟᱛᱮ ᱱᱤᱭᱟᱹ ᱵᱚᱱ ᱧᱮᱞ ᱠᱷᱟᱱ ᱮᱱᱮᱵᱚᱞ ᱴᱷᱤᱠ ᱮᱱᱟ᱾ ᱤᱱᱟᱹ ᱠᱟᱛᱮ ᱟᱵᱚ ᱦᱳᱣᱟᱴᱥᱮᱯ, ᱡᱩᱫᱤ ᱟᱵᱚ ᱱᱚᱝᱠᱟ ᱡᱟᱦᱟᱸᱭ ᱤᱝᱞᱤᱥ ᱛᱮᱠᱚ ᱦᱳᱣᱟᱴᱥᱮᱯ ᱠᱟᱜ ᱵᱚᱱ ᱠᱷᱟᱡ, ᱟᱨ ᱚᱱᱟ ᱨᱮᱱᱟᱜ ᱢᱤᱱᱤᱝ ᱡᱩᱫᱤ, ᱢᱟᱱᱮ ᱡᱩᱫᱤ ᱵᱚᱱ ᱵᱩᱡᱽ ᱫᱟᱲᱮᱭᱟᱜ ᱠᱟᱱ ᱠᱷᱟᱡ ᱯᱷᱨᱮᱱᱰᱥ, ᱚᱸᱰᱮ ᱵᱚᱱ ᱧᱮᱞᱮᱫ ᱠᱟᱱ ᱯᱷᱨᱮᱱᱰᱥ, ᱰᱮᱝᱜᱟ ᱱᱟᱠᱷᱟ ᱠᱚᱱᱟ ᱱᱚᱝᱠᱟ ᱱᱤᱭᱟᱹ ᱤᱭᱩ ᱰᱤᱠᱥᱚᱱᱟᱨᱤ ᱞᱳᱜᱳ ᱱᱚᱝᱠᱟ ᱛᱟᱦᱮᱱᱟ ᱯᱷᱨᱮᱱᱰᱥ, ᱢᱤᱫᱴᱮᱡ ᱠᱟᱹᱴᱤᱡ ᱢᱟᱨᱟᱝ ᱯᱷᱨᱮᱱᱰᱥ, ᱚᱱᱟ ᱨᱮᱵᱚᱱ ᱠᱞᱤᱠᱟ᱾ ᱠᱞᱤᱠ ᱠᱟᱛᱮ ᱯᱷᱨᱮᱱᱰᱥ, ᱡᱟᱦᱟᱸᱴᱟᱜ ᱤᱝᱞᱤᱥ ᱥᱚᱵᱫ ᱦᱤᱱᱫᱤ ᱵᱟᱵᱚᱱ ᱵᱩᱡᱽ ᱫᱟᱲᱮᱭᱟᱜ ᱠᱟᱱᱟ ᱯᱷᱨᱮᱱᱰᱥ, ᱚᱱᱟ ᱨᱮᱵᱚᱱ ᱟᱹᱜᱩᱭᱟ ᱱᱚᱝᱠᱟ᱾ ᱟᱹᱜᱩ ᱠᱟᱛᱮ ᱚᱸᱰᱮ ᱵᱚᱱ ᱧᱮᱞᱮᱫ ᱠᱟᱱ ᱚᱱᱟ ᱦᱤᱱᱫᱤᱭᱮᱱᱟ ᱯᱷᱨᱮᱱᱰᱥ, ᱟᱨᱦᱚᱸ ᱚᱱᱟ ᱞᱳᱜᱳ ᱨᱮᱵᱚᱱ ᱠᱞᱤᱠᱟ ᱯᱷᱨᱮᱱᱰᱥ᱾ ᱚᱱᱟ ᱠᱷᱚᱱ ᱞᱟᱛᱟᱨ ᱨᱮᱱᱟᱜ ᱤᱝᱞᱤᱥ ᱥᱚᱵᱫ ᱱᱤᱭᱟᱹ ᱡᱩᱫᱤ ᱵᱚᱱ ᱵᱩᱡᱽ ᱫᱟᱲᱮᱭᱟᱜ ᱠᱟᱱ ᱠᱷᱟᱱ ᱚᱱᱟ ᱨᱮᱵᱚᱱ ᱠᱞᱤᱠᱟ᱾ ᱚᱱᱠᱟ ᱱᱤᱭᱟᱹ ᱵᱚᱱ ᱦᱤᱱᱫᱤ ᱫᱟᱲᱮᱭᱟᱜᱼᱟ ᱯᱷᱨᱮᱱᱰᱥ᱾ ᱚᱱᱟ ᱞᱳᱜᱳ ᱨᱮ ᱠᱷᱟᱹᱞᱤ ᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱯᱷᱨᱮᱱᱰᱥ, ᱡᱟᱦᱟᱸᱴᱟᱜ ᱵᱚᱞᱮ ᱤᱝᱞᱤᱥ ᱥᱚᱵᱫ ᱵᱟᱵᱚᱱ ᱵᱩᱡᱽ ᱫᱟᱲᱮᱭᱟᱜ ᱠᱟᱱᱟ ᱯᱷᱨᱮᱱᱰᱥ, ᱚᱱᱟ ᱱᱚᱝᱠᱟ ᱵᱚᱱ ᱟᱹᱜᱩᱭᱟ ᱯᱷᱨᱮᱱᱰᱥ, ᱚᱱᱟ ᱦᱤᱱᱫᱤᱭᱮᱱ ᱜᱮ ᱯᱷᱨᱮᱱᱰᱥ᱾ ᱟᱨ ᱚᱱᱟ ᱦᱤᱱᱫᱤ ᱛᱮᱵᱚᱱ ᱧᱮᱞ ᱫᱟᱲᱮᱭᱟᱜᱼᱟ ᱯᱷᱨᱮᱱᱰᱥ᱾ ᱮᱠᱮᱱ ᱢᱳᱵᱟᱭᱤᱞ ᱨᱮ ᱡᱟᱦᱟᱸᱴᱟᱜ ᱵᱚᱞᱮ ᱢᱤᱱᱤᱝ ᱵᱚᱱ ᱵᱩᱡᱽ ᱫᱟᱲᱮᱭᱟᱜ ᱠᱟᱱᱟ, ᱡᱮᱭᱥᱮ ᱱᱤᱭᱟᱹ ᱢᱮᱱᱟᱜᱼᱟ ᱱᱚᱰᱮ, ᱚᱱᱟ ᱨᱮᱵᱚᱱ ᱠᱞᱤᱠ ᱠᱮᱫ ᱜᱮ, ᱚᱱᱟ ᱞᱳᱜᱳ ᱟᱹᱜᱩ ᱠᱟᱛᱮ ᱤᱱᱟᱹ ᱠᱟᱛᱮ ᱚᱱᱟ ᱦᱤᱱᱫᱤᱭᱮᱱᱟ ᱯᱷᱨᱮᱱᱰᱥ᱾ ᱯᱷᱨᱮᱱᱰᱥ, ᱟᱵᱚ ᱱᱚᱝᱠᱟ ᱱᱤᱭᱟᱹ ᱤᱭᱩ ᱰᱤᱠᱥᱚᱱᱟᱨᱤ ᱛᱮ ᱟᱵᱚ ᱡᱟᱦᱟᱱᱟᱜ ᱤᱝᱞᱤᱥ ᱥᱚᱵᱫ ᱯᱷᱨᱮᱱᱰᱥ ᱵᱚᱱ ᱦᱤᱱᱫᱤ ᱫᱟᱲᱮᱭᱟᱜᱼᱟ ᱯᱷᱨᱮᱱᱰᱥ, ᱟᱨ ᱦᱤᱱᱫᱤ ᱛᱮᱵᱚᱱ ᱵᱩᱡᱽ ᱫᱟᱲᱮᱭᱟᱜᱼᱟ ᱯᱷᱨᱮᱱᱰᱥ, ᱡᱩᱫᱤ ᱵᱚᱱ ᱵᱩᱡᱽ ᱫᱟᱲᱮᱭᱟᱜ ᱠᱟᱱ ᱠᱷᱟᱡ᱾ ᱛᱚᱵᱮ ᱱᱤᱭᱟᱹ ᱵᱷᱤᱰᱤᱭᱳ ᱨᱤᱧ ᱞᱟᱹᱭᱮᱫ ᱵᱚᱱᱟ ᱤᱭᱩ ᱰᱤᱠᱥᱚᱱᱟᱨᱤ ᱢᱮᱡᱤᱠ ᱴᱨᱟᱱᱥᱞᱮᱴ ᱯᱷᱤᱪᱟᱨ ᱵᱟᱨᱮᱛᱮ᱾ ᱟᱥᱚᱜ ᱠᱟᱹᱱᱟᱹᱧ ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱮᱫᱟ᱾ ᱡᱩᱫᱤ ᱢᱚᱡᱽ ᱯᱮ ᱟᱹᱭᱠᱟᱹᱣ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ, ᱜᱟᱛᱮ ᱠᱚᱴᱷᱮᱱ ᱥᱮᱭᱟᱨ ᱯᱮ, ᱡᱮ ᱩᱱᱠᱩ ᱦᱚᱸᱠᱚ ᱵᱟᱲᱟᱭ ᱫᱟᱲᱮᱭᱟᱜ᱾ ᱛᱚ ᱛᱮᱦᱮᱧᱟᱜ ᱵᱷᱤᱰᱤᱭᱳ ᱱᱚᱝᱠᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱥᱟᱹᱜᱩᱱ ᱡᱚᱦᱟᱨ᱾